ᱡᱚᱦᱟᱨ, ᱤᱧ ᱢᱚᱢᱤᱛᱟ ᱥᱚᱨᱮᱱ, ᱴᱩᱰᱩ ᱨᱩᱥᱤᱠᱟ ᱯᱨᱚᱰᱟᱠᱥᱚᱱ ᱯᱟᱦᱴᱟ ᱠᱷᱚᱱ ᱥᱟᱱᱟᱢ ᱠᱚᱜᱮ ᱢᱟᱜᱽ ᱵᱚᱸᱜᱟ ᱨᱮ ᱠᱷᱮᱨᱣᱟᱲ ᱱᱟᱣᱟ ᱥᱮᱨᱢᱟ 2022 ᱨᱮᱱᱟᱜ ᱥᱟᱹᱜᱩᱱ ᱫᱟᱨᱟᱢ ᱤᱧ ᱵᱟᱲᱟᱭ ᱦᱚᱪᱚᱭᱮᱫ ᱵᱚᱱᱟ᱾ ᱠᱷᱮᱨᱣᱟᱲ ᱵᱚᱝᱥᱚ ᱨᱮᱱᱟᱜ ᱢᱟᱜᱽ ᱪᱟᱸᱫᱚ ᱠᱷᱚᱱ ᱜᱮ ᱵᱚᱸᱜᱟ ᱵᱩᱨᱩ ᱫᱚ ᱮᱛᱚᱦᱚᱵ ᱟᱠᱟᱱᱟ᱾ ᱚᱱᱟ ᱫᱚ ᱢᱟᱜᱽ ᱵᱚᱸᱜᱟ ᱢᱮᱱᱛᱮ ᱵᱚ ᱢᱮᱱᱮᱜᱼᱟ᱾ ᱚᱱᱠᱟᱜᱮ ᱰᱷᱮᱝᱠᱟᱱᱟᱲ ᱦᱚᱱᱚᱛ ᱠᱚᱝᱠᱟᱲᱦᱟᱨ ᱵᱚᱱᱚᱛ ᱨᱮ ᱢᱮᱱᱟᱜ ᱜᱚᱝᱜᱟᱢᱩᱸᱰᱟᱹ ᱟᱹᱛᱩ ᱨᱮᱦᱚᱸ ᱢᱟᱜᱽ ᱵᱚᱸᱜᱟ ᱢᱩᱞᱩᱜ 5 ᱢᱟᱦᱟ ᱨᱮᱜᱮ ᱢᱟᱜᱽ ᱥᱤᱢ ᱵᱚᱸᱜᱟ ᱦᱩᱭ ᱥᱟᱹᱛ ᱟᱠᱟᱱᱟ᱾ ᱛᱚᱵᱮ ᱫᱮᱞᱟ ᱵᱚᱱ ᱚᱸᱰᱮ ᱢᱤᱫ ᱜᱚᱢᱠᱮ ᱴᱷᱮᱱ ᱠᱷᱚᱱ ᱵᱚ ᱵᱟᱲᱟᱭ ᱞᱮᱜᱮ ᱢᱟᱜᱽ ᱵᱚᱸᱜᱟ ᱵᱩᱨᱩ ᱵᱟᱨᱮᱛᱮ᱾ ᱜᱚᱢᱠᱮ, ᱢᱟᱥᱮ ᱛᱮᱦᱮᱧ ᱡᱟᱦᱟᱱᱟᱜ ᱟᱵᱚ ᱱᱚᱣᱟ ᱢᱟᱜᱽ ᱵᱚ ᱵᱚᱸᱜᱟ ᱠᱮᱜᱼᱟ, ᱛᱚ ᱚᱱᱟ ᱢᱟᱜᱽ ᱵᱚᱸᱜᱟ ᱵᱤᱥᱚᱭ ᱛᱮ ᱪᱮᱫ ᱞᱮᱠᱟ ᱱᱚᱣᱟ ᱨᱮᱱᱟᱝ ᱢᱮᱱᱮᱛ ᱫᱚ ᱪᱮᱫ ᱢᱮᱱᱟᱜᱼᱟ, ᱵᱩᱴᱟᱹ ᱥᱟᱺᱦᱤᱡ ᱟᱵᱚ ᱥᱟᱱᱟᱢ ᱦᱚᱲ ᱠᱚᱵᱤᱱ ᱞᱟᱹᱭ ᱟᱸᱡᱚᱢ ᱟᱵᱚᱱᱟ᱾ ᱟᱹᱰᱤ ᱟᱹᱰᱤ ᱥᱟᱨᱦᱟᱣ ᱜᱳᱵᱤᱱᱫᱚ ᱴᱩᱰᱩ ᱵᱟᱹᱵᱩ᱾ ᱟᱫᱚ ᱚᱱᱟ ᱢᱟᱲᱟᱝ ᱨᱮ ᱟᱹᱵᱤᱱ ᱡᱟᱦᱟᱸ ᱵᱤᱱ ᱠᱩᱞᱤ ᱟᱠᱟᱫ ᱞᱤᱧᱟᱹ, ᱚᱱᱟ ᱢᱟᱲᱟᱝ ᱨᱮ ᱟᱹᱞᱤᱧᱟᱜ ᱩᱯᱨᱩᱢ ᱞᱤᱧ ᱞᱟᱹᱭ ᱧᱚᱜᱟ᱾ ᱤᱧᱟᱹᱜ ᱧᱩᱛᱩᱢ ᱫᱚ ᱨᱟᱡᱽᱢᱚᱱ ᱦᱮᱢᱵᱨᱚᱢ, ᱟᱹᱛᱩ ᱫᱚ ᱱᱚᱰᱮ ᱜᱚᱝᱜᱟᱢᱩᱸᱰᱟᱹ ᱜᱮ᱾ ᱟᱫᱚ ᱢᱟᱜᱽ ᱱᱟᱦᱟᱜ ᱛᱮᱦᱮᱧ ᱱᱚᱰᱮ ᱢᱟ ᱱᱟᱦᱟᱜ ᱵᱚᱸᱜᱟᱭᱮᱱᱟ᱾ ᱟᱫᱚ ᱡᱟᱦᱟᱸ ᱛᱤᱱᱟᱹᱜ ᱞᱤᱧ ᱵᱟᱲᱟᱭᱟ ᱱᱟᱦᱟᱜ ᱟᱹᱜᱤᱞ ᱦᱟᱯᱲᱟᱢ ᱠᱚᱣᱟᱜ ᱞᱟᱹᱭ ᱞᱮᱠᱟᱛᱮ, ᱟᱨ ᱩᱱᱠᱩ ᱠᱚᱴᱷᱮᱱ ᱡᱟᱦᱟᱸ ᱥᱮᱬᱟ ᱟᱹᱜᱩ ᱟᱠᱟᱱ ᱟᱨ ᱥᱮᱨᱣᱟ ᱠᱚ ᱡᱟᱦᱟᱸ ᱟᱹᱛᱩ ᱫᱤᱥᱚᱢ ᱨᱮ ᱪᱚᱞᱚᱛ ᱟᱹᱜᱩ ᱟᱠᱟᱱ, ᱚᱱᱟ ᱦᱤᱥᱟᱹᱵ ᱜᱮ ᱱᱚᱰᱮ ᱦᱚᱸ ᱱᱟᱦᱟᱜ ᱪᱟᱹᱞᱩᱜ ᱠᱟᱱᱟ ᱱᱟᱦᱟᱜ ᱢᱟᱜᱽ ᱵᱚᱸᱜᱟ ᱠᱚᱫᱚ᱾ ᱟᱫᱚ ᱩᱱᱠᱩ ᱦᱟᱯᱲᱟᱢ ᱠᱚᱣᱟᱜ ᱞᱟᱹᱭ ᱞᱮᱠᱟᱛᱮ ᱢᱟᱜᱽ ᱫᱚ ᱱᱟᱦᱟᱜ ᱛᱟᱵᱚ ᱮᱛᱚᱦᱚᱵ ᱥᱮᱨᱢᱟ ᱠᱟᱱᱟ᱾ ᱟᱨ ᱢᱟᱜᱽ ᱨᱮᱱᱟᱜ ᱢᱮᱱᱮᱛ ᱫᱚ ᱡᱟᱦᱟᱸ ᱠᱚ ᱞᱟᱹᱭ ᱟᱠᱟᱜᱼᱟ, ᱱᱚᱰᱮ ᱫᱚ ᱱᱟᱦᱟᱜ ᱢᱤᱫᱴᱟᱝ ᱟᱵᱚ ᱥᱟᱶᱛᱟ ᱨᱮᱱᱟᱜ, ᱥᱟᱱᱛᱟᱲ ᱥᱮᱨᱣᱟ ᱨᱮᱱᱟᱜ ᱠᱟᱹᱢᱤ ᱦᱚᱨᱟ ᱮᱛᱚᱦᱚᱵ ᱞᱟᱹᱜᱤᱫ ᱵᱚᱸᱜᱟ ᱵᱩᱨᱩ ᱠᱚ ᱟᱵᱚ ᱠᱟᱹᱢᱤ ᱦᱚᱨᱟ ᱠᱚ ᱢᱟᱜ ᱥᱚᱫᱚᱨ ᱟᱵᱚᱱ ᱠᱟᱱᱟ, ᱢᱟᱜ ᱯᱷᱟᱫᱟ ᱟᱵᱚᱱ ᱠᱟᱱᱟ ᱠᱚ᱾ ᱚᱱᱟ ᱦᱤᱥᱟᱹᱵ ᱛᱮᱜᱮ ᱢᱟᱜᱽ ᱫᱚᱵᱚ ᱵᱚᱸᱜᱟᱭᱮᱜᱼᱟ᱾ ᱟᱨ ᱢᱟᱜᱽ ᱵᱟᱝ ᱵᱚᱸᱜᱟ ᱠᱟᱛᱮ ᱫᱚ ᱱᱟᱦᱟᱜ ᱟᱹᱰᱤ ᱜᱚᱴᱟᱝ ᱠᱟᱹᱢᱤ ᱱᱟᱦᱟᱜ ᱱᱚᱰᱮ ᱫᱚ ᱵᱟᱝ ᱦᱩᱭ ᱫᱟᱲᱮᱭᱟᱜ ᱠᱟᱱᱟ᱾ ᱡᱟᱦᱟᱸ ᱞᱮᱠᱟ ᱠᱤ ᱚᱲᱟᱜ ᱠᱚ ᱵᱟᱝ ᱵᱚ ᱫᱟᱞᱚᱵᱟ ᱢᱟᱜᱽ ᱱᱮᱸᱰᱟ ᱠᱟᱛᱮ ᱫᱚ, ᱟᱨ ᱡᱷᱟᱹᱱᱴᱤ ᱠᱚᱦᱚᱸ ᱵᱟᱝ ᱵᱚ ᱮᱴᱮᱫᱟ, ᱡᱷᱟᱹᱱᱴᱤ ᱠᱚᱦᱚᱸ ᱵᱟᱵᱚ ᱢᱟᱜᱟ, ᱥᱮᱱᱮᱨ ᱠᱚ, ᱪᱷᱟᱴᱟᱬ ᱠᱚ, ᱡᱟᱦᱟᱸ ᱛᱤᱱᱟᱹᱜ ᱜᱮ ᱡᱟᱵᱚᱛᱤᱭᱚ ᱚᱲᱟᱜ ᱨᱮᱱᱟᱜ ᱥᱟᱢᱚᱜᱨᱤ ᱠᱚ, ᱚᱱᱠᱟᱱ ᱡᱤᱱᱤᱥ ᱠᱚᱫᱚ ᱱᱟᱦᱟᱜ ᱢᱟᱜᱽ ᱵᱟᱝ ᱵᱚᱸᱜᱟ ᱠᱟᱛᱮ ᱫᱚ ᱵᱟᱝ ᱵᱚ ᱠᱟᱹᱢᱤᱭᱟ᱾ ᱢᱟᱜᱽ ᱱᱮᱰᱟᱭᱮᱱ ᱠᱷᱟᱱ ᱱᱚᱣᱟ ᱠᱚᱫᱚ ᱱᱟᱦᱟᱜ ᱠᱟᱹᱢᱤ ᱠᱚᱫᱚ ᱱᱟᱦᱟᱜ ᱢᱟᱱᱟ ᱜᱮᱭᱟ ᱱᱟᱦᱟᱜ᱾ ᱱᱚᱜᱼᱚ ᱱᱚᱝᱠᱟ ᱱᱟᱦᱟᱜ ᱟᱫᱚ ᱱᱚᱰᱮ ᱫᱚ ᱱᱟᱦᱟᱜ ᱠᱟᱹᱢᱤ ᱦᱚᱨᱟ ᱫᱚ ᱪᱚᱞᱚᱛ ᱟᱹᱜᱩ ᱟᱠᱟᱱᱟ ᱟᱨ ᱱᱟᱦᱟᱜ ᱵᱚ ᱪᱟᱹᱞᱩ ᱟᱹᱜᱩᱭᱮᱫᱼᱟ᱾ ᱟᱫᱚ ᱢᱟᱜᱽ ᱨᱮᱱᱟᱜ ᱱᱚᱝᱠᱟ ᱟᱹᱰᱤ ᱜᱚᱴᱟᱝ, ᱟᱹᱰᱤ ᱡᱟᱭᱜᱟ ᱠᱚᱨᱮ ᱚᱱᱠᱟ ᱦᱚᱸ ᱥᱮᱨᱣᱟ ᱦᱚᱸᱠᱚ ᱞᱟᱹᱭ ᱤᱫᱤᱭᱟ᱾ ᱱᱚᱣᱟ ᱫᱚ ᱠᱟᱹᱦᱱᱤ ᱞᱮᱠᱟ ᱦᱚᱸ ᱢᱤᱢᱤᱫᱴᱟᱝ ᱢᱮᱱᱟᱜ ᱟᱱᱟ᱾ ᱚᱱᱟ ᱜᱮ ᱱᱟᱦᱟᱜ ᱱᱤᱛᱚᱝ ᱫᱚ ᱱᱟᱦᱟᱜ ᱟᱵᱚ ᱠᱷᱮᱨᱣᱟᱲ ᱥᱟᱱᱛᱟᱲ ᱵᱤᱨᱟᱹᱫ ᱨᱮ ᱱᱟᱦᱟᱜ ᱵᱚ ᱢᱟᱱᱚᱛ ᱟᱹᱜᱩᱭᱮᱫᱼᱟ᱾ ᱚᱱᱟ ᱫᱚ ᱱᱚᱝᱠᱟ ᱢᱮᱱᱟ ᱠᱚ, ᱥᱮᱫᱟᱭ ᱟᱹᱜᱤᱞ ᱦᱟᱯᱲᱟᱢ ᱠᱚ ᱱᱚᱝᱠᱟ ᱜᱮ ᱢᱟᱜᱽ ᱠᱚᱠᱚ ᱱᱮᱰᱟ ᱠᱮᱜᱼᱟ᱾ ᱟᱫᱚ ᱢᱟᱜᱽ ᱱᱮᱰᱟ ᱠᱟᱛᱮ ᱢᱟ ᱱᱟᱦᱟᱜ ᱥᱟᱱᱟᱢ ᱦᱚᱲᱟᱜ ᱢᱟᱱᱟᱣ ᱵᱟᱛᱟᱣ ᱢᱮᱱᱟᱜᱼᱟ ᱡᱮ ᱚᱲᱟᱜ ᱨᱮᱱᱟᱜ ᱠᱟᱴ ᱠᱷᱩᱱᱴᱤ ᱠᱚ, ᱥᱟᱶᱛᱮ ᱥᱟᱹᱣᱲᱤ ᱠᱚ, ᱪᱷᱟᱴᱟᱬ ᱠᱚ, ᱡᱷᱟᱹᱱᱴᱤ ᱠᱚ, ᱟᱨ ᱵᱤᱨ ᱠᱚ, ᱰᱟᱹᱦᱤ ᱰᱩᱝᱨᱤ ᱠᱚ, ᱚᱱᱟ ᱠᱚᱫᱚ ᱱᱟᱦᱟᱜ ᱢᱟᱱᱟ ᱜᱮᱭᱟ᱾ ᱟᱫᱚ ᱱᱚᱝᱠᱟ ᱜᱮᱠᱚ ᱞᱟᱹᱭᱟ ᱢᱟᱹᱡᱷᱤ ᱵᱟᱵᱟ, ᱚᱱᱟ ᱠᱚᱫᱚ ᱵᱟᱝ ᱫᱚᱭ ᱦᱤᱲᱤᱧ ᱦᱮᱲᱟ ᱠᱮᱫ ᱪᱮ ᱚᱠᱟ ᱞᱮᱠᱟ, ᱚᱱᱟ ᱠᱷᱮᱭᱟᱞ ᱠᱚ ᱵᱟᱝ ᱠᱟᱛᱮ, ᱟᱫᱚ ᱢᱟᱜᱽ ᱵᱚᱸᱜᱟ ᱠᱚᱦᱚᱸ ᱩᱱᱠᱤᱱ ᱫᱚᱠᱤᱱ ᱦᱤᱲᱤᱧ ᱜᱚᱫ ᱟᱠᱟᱫ ᱦᱟᱸᱜ᱾ ᱟᱫᱚ ᱱᱚᱝᱠᱟ ᱜᱮ ᱟᱫᱚ ᱟᱹᱛᱩ ᱜᱟᱶᱞᱟ ᱠᱚᱢᱟ ᱥᱟᱱᱟᱢ ᱜᱮ ᱱᱟᱦᱟᱜ ᱠᱚ ᱱᱮᱰᱟ ᱟᱠᱟᱫ ᱫᱚ, ᱱᱤᱭᱟᱹ ᱦᱤᱞᱳᱜ ᱱᱟᱦᱟᱜ ᱢᱟᱜᱽ ᱵᱚ ᱵᱚᱸᱜᱟᱭᱟ᱾ ᱟᱫᱚ ᱥᱟᱱᱟᱢ ᱠᱚᱜᱮ ᱥᱚᱡᱽ ᱥᱟᱯᱲᱟᱣ ᱠᱟᱛᱮ ᱱᱟᱭᱠᱮ ᱠᱚ ᱟᱫᱚ ᱠᱚ ᱥᱮᱱ ᱮᱱᱟ ᱠᱚ ᱢᱟᱜᱽ ᱵᱚᱸᱜᱟ ᱱᱟᱦᱟᱜ᱾ ᱢᱟᱜᱽ ᱴᱟᱺᱰᱤ ᱨᱮ ᱟᱫᱚ ᱠᱚ ᱵᱚᱴᱷᱮᱨ ᱮᱱᱟ ᱠᱚ᱾ ᱟᱫᱚ ᱠᱚ ᱧᱮᱞᱮ ᱠᱟᱱᱟ ᱢᱟᱹᱡᱷᱤ ᱵᱟᱵᱟ ᱢᱟ ᱵᱟᱭ ᱥᱮᱴᱮᱨ ᱟᱠᱟᱱᱟ᱾ ᱟᱫᱚ ᱪᱮᱫ ᱪᱤᱠᱟᱹᱭᱮᱱᱟ ᱠᱚ ᱢᱮᱱᱮᱜᱼᱟ, ᱯᱚᱨᱡᱟ ᱟᱹᱛᱩ ᱜᱟᱶᱞᱟ ᱠᱚᱠᱚ ᱢᱮᱱᱮᱜᱼᱟ, ᱪᱮᱫ ᱪᱤᱠᱟᱹᱭᱮᱱᱟ, ᱢᱟᱹᱡᱷᱤ ᱵᱟᱵᱟ ᱢᱟ ᱛᱟᱵᱚ ᱛᱮᱦᱮᱧ ᱢᱟ ᱵᱟᱭ ᱥᱮᱴᱮᱨ ᱞᱮᱱ ᱫᱚ᱾ ᱮᱱᱠᱷᱟᱱ ᱢᱟᱹᱡᱷᱤ ᱵᱟᱵᱟ ᱱᱚᱝᱠᱟᱱ ᱮᱴᱠᱮᱴᱚᱬᱮ ᱨᱮ ᱯᱟᱲᱟᱣ ᱟᱠᱟᱱᱟᱭ᱾ ᱩᱱᱠᱤᱱ ᱫᱚ ᱢᱟᱜᱽ ᱵᱚᱸᱜᱟ ᱦᱤᱞᱳᱜ ᱫᱚ ᱟᱫᱚ ᱵᱟᱭᱟᱨ ᱠᱟᱰᱟ ᱥᱟᱶᱛᱮ ᱥᱟᱜᱟᱲ ᱠᱚ ᱤᱫᱤᱭᱟᱠᱟᱜᱼᱟ ᱚᱨᱚᱱ ᱵᱚᱨᱚᱱ ᱵᱤᱨ ᱛᱮ᱾ ᱟᱫᱚ ᱚᱸᱰᱮ ᱥᱟᱹᱣᱲᱤ ᱠᱚ, ᱪᱷᱟᱴᱟᱬ ᱠᱚ, ᱮᱢᱟᱱ ᱛᱮᱢᱟᱱ ᱚᱲᱟᱜ ᱨᱮᱱᱟᱜ ᱥᱟᱢᱚᱜᱨᱤ ᱠᱚ ᱱᱟᱦᱟᱜ ᱡᱚᱛᱚᱣᱟᱜ ᱜᱮ ᱱᱟᱦᱟᱜ ᱜᱟᱹᱰᱤ ᱨᱮ ᱟᱫᱚᱭ ᱞᱳᱰ ᱟᱠᱟᱜᱼᱟ᱾ ᱟᱫᱚᱭ ᱟᱹᱜᱩᱭᱮᱫ ᱠᱟᱱᱟ, ᱞᱟᱜᱟ ᱟᱹᱜᱩᱭᱮᱫ ᱠᱟᱱᱟ, ᱟᱹᱜᱩᱭᱮᱫ ᱠᱟᱱᱟ᱾ ᱟᱫᱚ ᱱᱚᱣᱟ ᱥᱮᱫᱟᱭ ᱥᱚᱛ ᱡᱩᱜᱽ ᱨᱮᱱᱟᱝ ᱠᱟᱛᱷᱟ, ᱫᱮᱵᱽᱜᱩᱱ ᱠᱚᱣᱟᱜ ᱵᱟᱹᱲᱤᱡ ᱠᱟᱹᱢᱤ ᱪᱮᱛᱟᱱ ᱨᱮᱦᱚᱸ ᱟᱵᱚ ᱢᱟᱹᱱᱢᱤ ᱠᱚ ᱱᱚᱰᱮ ᱫᱚ ᱥᱤᱠᱷᱱᱟᱹᱛ ᱞᱮᱠᱟ ᱞᱩᱛᱩᱨ ᱦᱚᱸᱠᱚ ᱯᱮᱴᱮᱨ ᱟᱠᱟᱫ ᱵᱚᱱᱟ᱾ ᱟᱫᱚ ᱟᱪᱠᱟ ᱜᱮ ᱦᱩᱨᱩᱫ ᱟᱨ ᱰᱷᱚᱰᱟ ᱨᱮ ᱥᱟᱜᱟᱲ ᱜᱟᱹᱰᱤ ᱫᱚᱠᱤᱱ ᱚᱨ ᱨᱮᱲᱮᱫ ᱟᱠᱟᱫᱼᱟ ᱵᱟᱭᱟᱨ ᱠᱟᱰᱟ᱾ ᱟᱨ ᱡᱟᱦᱟᱸ ᱛᱤᱱᱟᱹᱜ ᱮ ᱪᱮᱥᱴᱟ ᱠᱮᱫ ᱨᱮᱦᱚᱸ ᱜᱮ, ᱟᱫᱚ ᱚᱱᱟ ᱢᱟ ᱵᱟᱭ ᱨᱟᱠᱟᱵ ᱫᱟᱲᱮᱭᱟᱫᱼᱟ᱾ ᱱᱟ ᱠᱟᱰᱟ ᱠᱤᱱ ᱚᱨ ᱚᱰᱚᱠ ᱫᱟᱲᱮᱭᱟᱜ ᱠᱟᱱ, ᱱᱟ ᱴᱷᱮᱞᱟᱣ ᱛᱮ ᱚᱰᱚᱠ ᱫᱟᱲᱮᱭᱟᱜ ᱠᱟᱱ᱾ ᱵᱩᱫᱷᱤ ᱫᱤᱥᱟᱹ ᱢᱟᱛᱟᱭ ᱟᱫ ᱪᱟᱵᱟᱭᱮᱱᱟ᱾ ᱪᱮᱫ ᱤᱧ ᱪᱤᱠᱟᱹᱭᱟ, ᱪᱮᱫ ᱤᱧ ᱪᱤᱠᱟᱹᱭᱟ? ᱟᱫᱚ ᱚᱱᱠᱟ ᱡᱚᱲᱟᱣ ᱨᱮᱜᱮ ᱟᱫᱚ ᱩᱱᱠᱤᱱ ᱡᱚᱲᱟᱣ ᱠᱟᱰᱟ ᱫᱚᱭ ᱵᱟᱹᱜᱤ ᱦᱚᱴᱚᱣᱟᱫ ᱠᱤᱱᱟ᱾ ᱟᱫᱚᱭ ᱢᱮᱱᱟ, ᱦᱟᱯᱮ ᱟᱹᱛᱩ ᱜᱟᱶᱞᱟ ᱠᱚᱧ ᱦᱚᱦᱚ ᱟᱹᱜᱩ ᱧᱚᱜ ᱞᱮᱠᱚ ᱜᱮ, ᱟᱨ ᱥᱟᱜᱟᱲ ᱪᱮᱫ ᱞᱮᱠᱟᱨᱤᱧ ᱤᱫᱤᱭᱟ? ᱟᱫᱚ ᱩᱱᱠᱤᱱ ᱠᱟᱰᱟ ᱫᱚ ᱚᱸᱰᱮ ᱜᱮ ᱵᱟᱹᱜᱤ ᱦᱚᱴᱚᱣᱟᱫ ᱠᱤᱱᱟᱭ᱾ ᱟᱹᱛᱩ ᱛᱮ ᱦᱮᱡ ᱮᱱᱟ, ᱟᱹᱛᱩ ᱨᱮᱢᱟ ᱦᱚᱲ ᱢᱟ ᱵᱟᱹᱱᱩᱜ ᱠᱚᱣᱟ, ᱥᱟᱱᱟᱢ ᱠᱚᱲᱟ ᱠᱚᱢᱟ ᱢᱟᱜᱽ ᱵᱚᱸᱜᱟ ᱠᱚ ᱥᱮᱱ ᱟᱠᱟᱱᱟ ᱠᱚ᱾ ᱮᱱᱠᱷᱟᱱ ᱛᱟᱭᱱᱚᱢ ᱪᱮᱫ ᱮ ᱪᱤᱠᱟᱹᱭᱟ? ᱛᱟᱭᱱᱚᱢ ᱫᱚ ᱚᱱᱟ ᱢᱟᱜᱽ ᱴᱟᱺᱰᱤ ᱛᱮᱜᱮ ᱥᱮᱱ ᱮᱱᱟᱭ᱾ ᱟᱫᱚ ᱚᱸᱰᱮ ᱥᱟᱱᱟᱢ ᱠᱚᱜᱮ ᱠᱚ ᱚᱱᱟ ᱠᱚ ᱪᱮᱫ ᱦᱟᱨᱮ ᱯᱷᱟᱨᱮ ᱢᱟᱹᱡᱷᱤ ᱵᱟᱵᱟ ᱫᱚ ᱦᱮᱡ ᱮᱱᱟ᱾ ᱟᱫᱚᱭ ᱢᱮᱛᱟ ᱠᱚ ᱠᱟᱱᱟ, ᱯᱨᱚᱡᱟ ᱦᱚᱯᱚᱱ ᱠᱚ, ᱟᱹᱰᱤ ᱜᱟᱱ ᱜᱤᱧ ᱵᱷᱩᱞ ᱜᱚᱫ ᱟᱠᱟᱫᱼᱟ, ᱪᱮᱫ ᱪᱤᱠᱟᱹᱭᱮᱱᱟ ᱢᱟᱹᱡᱷᱤ ᱵᱟᱵᱟ? ᱟᱫᱚ ᱢᱟᱥᱮ ᱛᱮᱦᱮᱧ ᱢᱟ ᱱᱚᱜᱼᱚ ᱱᱟ ᱡᱤᱱᱤᱥ ᱠᱚᱜᱮᱧ ᱦᱤᱲᱤᱧ ᱦᱤᱲᱟ ᱜᱚᱫ ᱟᱠᱟᱫᱼᱟ ᱪᱮ ᱚᱠᱟ ᱞᱮᱠᱟ? ᱟᱫᱚ ᱫᱮᱞᱟ ᱵᱚᱱ ᱥᱮ ᱥᱟᱜᱟᱲᱤᱧ ᱤᱫᱤ ᱟᱠᱟᱫᱼᱟ ᱛᱟᱵᱚ ᱵᱤᱨ ᱨᱮ, ᱟᱫᱚ ᱚᱸᱰᱮ ᱢᱟ ᱠᱟᱰᱟ ᱢᱟᱠᱤᱱ ᱚᱨ ᱨᱮᱲᱮᱫ ᱠᱮᱫ ᱫᱚ, ᱟᱨ ᱚᱱᱟ ᱵᱟᱹᱧ ᱚᱪᱚᱜ ᱫᱟᱲᱮᱭᱟᱜ ᱠᱟᱱᱟ᱾ ᱟᱨ ᱫᱮᱞᱟ ᱵᱚᱱ ᱠᱟᱹᱴᱤᱡ ᱵᱚᱱ ᱴᱷᱮᱞᱟᱣ ᱟᱹᱜᱩᱧ ᱮᱱᱟ, ᱥᱟᱹᱣᱲᱤ ᱠᱚ ᱟᱨ ᱪᱟᱴᱟᱬ ᱠᱚ ᱥᱮᱱᱮᱨ ᱠᱚ ᱡᱚᱛᱚᱧ ᱵᱷᱟᱹᱨᱤ ᱞᱳᱰ ᱴᱷᱤᱠ ᱟᱠᱟᱫᱼᱟ᱾ ᱟᱫᱚ ᱩᱱᱠᱩ ᱦᱚᱸᱠᱚ ᱢᱮᱱᱮᱜᱼᱟ, ᱟᱫᱚ ᱠᱚ ᱢᱮᱱᱮᱜᱼᱟ, ᱟᱫᱚ ᱢᱟᱹᱡᱷᱤ ᱵᱟᱵᱟ, ᱛᱮᱦᱮᱧ ᱞᱮᱠᱟᱱ ᱫᱤᱱ ᱨᱮ ᱡᱩᱫᱤ ᱱᱚᱝᱠᱟ ᱵᱤᱱ ᱠᱟᱹᱢᱤ ᱠᱮᱜᱼᱟ, ᱯᱟᱪᱷᱮ ᱚᱱᱟ ᱫᱟᱨᱟᱭ ᱛᱮ ᱪᱮ ᱱᱚᱝᱠᱟ ᱦᱩᱭᱮᱱᱟ, ᱫᱮᱵᱽᱜᱩᱱ ᱠᱚᱠᱚ ᱱᱚᱝᱠᱟ ᱟᱠᱟᱫ᱾ ᱦᱚᱸ, ᱡᱟᱦᱟᱸᱭᱮᱱ ᱜᱮ ᱢᱟᱹᱡᱷᱤ ᱵᱟᱵᱟᱭ ᱢᱮᱱᱮᱜᱼᱟ, ᱫᱮᱞᱟ ᱵᱚᱱ ᱵᱚ ᱥᱮᱱ ᱞᱮᱱ ᱜᱮ᱾ ᱟᱫᱚ ᱛᱟᱭᱱᱚᱢ ᱫᱚ ᱡᱟᱦᱮᱨ ᱨᱮᱱᱟᱜ ᱠᱟᱹᱢᱤ ᱦᱚᱨᱟ ᱠᱚ ᱚᱱᱟ ᱥᱟᱹᱛ ᱵᱟᱲᱟ ᱠᱟᱛᱮ ᱟᱡ ᱦᱚᱸ ᱠᱟᱹᱴᱤᱡ ᱠᱚ ᱰᱮᱨᱤ ᱧᱚᱜ ᱠᱮᱫᱮᱭᱟ ᱠᱚ᱾ ᱛᱟᱭᱱᱚᱢ ᱫᱚ ᱚᱱᱟ ᱠᱚ ᱥᱟᱹᱛ ᱵᱟᱲᱟ ᱠᱟᱛᱮ ᱛᱟᱭᱱᱚᱢ ᱫᱚᱠᱚ ᱥᱟᱱᱟᱢ ᱦᱚᱲ ᱠᱚ ᱥᱮᱱ ᱮᱱᱟ᱾ ᱥᱮᱱ ᱮᱱᱟ ᱫᱚᱠᱚ, ᱤᱱᱟᱹᱜ ᱛᱮᱫᱚ ᱟᱫᱚ ᱵᱟᱝ ᱫᱚ ᱢᱟᱨᱟᱝ ᱵᱩᱨᱩᱣᱟᱜ ᱠᱟᱦᱮᱫ, ᱵᱟᱝ ᱫᱚ ᱫᱮᱵᱽᱜᱩᱱ ᱠᱚᱣᱟᱜ ᱠᱟᱦᱮᱫ ᱤᱫᱤ ᱠᱟᱛᱮ ᱪᱮ ᱩᱱᱠᱩ ᱜᱮᱠᱚ ᱪᱷᱟᱱ ᱠᱮᱫ ᱠᱤᱱᱟ, ᱪᱮ ᱩᱱᱠᱤᱱ ᱜᱮᱠᱚ ᱧᱮᱫ ᱠᱮᱫ ᱠᱤᱱᱟ, ᱡᱚᱢ ᱠᱮᱫ ᱠᱤᱱᱟ, ᱚᱱᱟ ᱫᱚ ᱵᱟᱭ ᱨᱚᱲᱚᱜᱚᱜ ᱠᱟᱱᱟ᱾ ᱩᱱᱠᱤᱱᱟᱜ ᱡᱤᱣᱤ ᱫᱚ ᱛᱟᱹᱨᱩᱵ ᱟᱫᱚᱭ ᱤᱫᱤ ᱠᱮᱜᱼᱟ, ᱢᱟᱱᱮ ᱩᱱᱠᱤᱱ ᱫᱚᱭ ᱜᱮᱨ ᱜᱚᱡ ᱠᱮᱫ ᱠᱤᱱᱟ, ᱡᱮᱢᱵᱮᱫ ᱟᱠᱟᱫ ᱠᱤᱱᱟ ᱵᱟᱱᱟᱨ ᱵᱟᱭᱟᱨ ᱠᱟᱰᱟ᱾ ᱥᱮᱴᱮᱨ ᱮᱱᱟ ᱠᱚ, ᱧᱮᱞᱮᱜᱼᱟ ᱫᱚᱠᱚ ᱥᱟᱜᱟᱲ ᱦᱚᱸ ᱰᱷᱟᱝ ᱟᱠᱟᱱᱟ ᱟᱨ ᱩᱱᱠᱤᱱ ᱠᱟᱰᱟ ᱫᱚ ᱛᱟᱹᱨᱩᱵ ᱮ ᱡᱚᱢ ᱟᱠᱟᱫ ᱠᱤᱱᱟ᱾ ᱵᱩᱫᱷᱤ ᱫᱤᱥᱟᱹ ᱟᱫ ᱮᱱᱟ ᱥᱟᱱᱟᱢ ᱦᱚᱲᱟᱜ ᱠᱚ, ᱫᱩᱲᱩᱵ ᱮᱱᱟ ᱠᱚ᱾ ᱟᱫᱚ ᱚᱸᱰᱮ ᱜᱮ ᱛᱟᱭᱱᱚᱢ ᱫᱚ ᱪᱮᱫ ᱞᱮᱠᱟ ᱨᱮᱵᱚ ᱤᱫᱤᱭᱟ? ᱟᱫᱚ ᱚᱸᱰᱮ ᱜᱮ ᱢᱟᱹᱡᱷᱤ ᱵᱟᱵᱟ ᱟᱫᱚ ᱤᱱᱟᱹ ᱦᱤᱞᱳᱜ ᱠᱷᱚᱱ ᱥᱟᱱᱟᱢ ᱦᱚᱲ ᱪᱮᱛᱟᱱ ᱨᱮ ᱟᱨ ᱫᱮᱵᱽᱜᱩᱱ ᱠᱚ ᱱᱮᱦᱚᱨ ᱡᱚᱦᱟᱨ ᱠᱟᱛᱮ ᱢᱮᱱ ᱠᱮᱜᱼᱟᱭ, ᱯᱚᱨᱡᱟ ᱜᱟᱶᱞᱟ ᱠᱚ, ᱯᱚᱨᱡᱟ ᱦᱚᱯᱚᱱ ᱠᱚ, ᱟᱹᱰᱤ ᱢᱟᱨᱟᱝ ᱤᱧ ᱜᱮ ᱢᱟᱹᱡᱷᱤ ᱵᱟᱵᱟ ᱠᱟᱛᱮ ᱵᱷᱩᱞᱤᱧ ᱠᱟᱹᱢᱤ ᱟᱠᱟᱫᱼᱟ᱾ ᱟᱨ ᱢᱟᱜᱽ ᱱᱮᱰᱟ ᱠᱟᱛᱮ ᱛᱮᱦᱮᱧ ᱤᱧ ᱩᱱᱠᱩᱣᱟᱜ ᱵᱚᱸᱜᱟ ᱵᱩᱨᱩ ᱠᱚᱣᱟᱜ ᱠᱟᱹᱢᱤ ᱦᱚᱨᱟ ᱵᱟᱝ ᱧᱮᱞ ᱠᱟᱛᱮ ᱛᱮᱦᱮᱧ ᱩᱱᱠᱩ ᱪᱮᱛᱟᱱ ᱨᱮ ᱛᱮᱦᱮᱧ ᱵᱮᱵᱟᱹᱲᱤᱡ ᱤᱧ ᱠᱟᱹᱢᱤ ᱟᱠᱟᱫᱼᱟ, ᱚᱱᱟ ᱛᱮᱜᱮ ᱯᱟᱞᱮ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱟᱫᱚ ᱥᱟᱱᱟᱢ ᱠᱚᱠᱚ ᱫᱩᱲᱩᱵ ᱮᱱᱟ᱾ ᱟᱫᱚ ᱤᱱᱟᱹ ᱦᱤᱞᱳᱜ ᱜᱮᱠᱚ ᱜᱚᱴᱷᱮᱨ ᱜᱚᱴᱟ ᱠᱮᱜᱼᱟ ᱡᱮ ᱢᱟᱜᱽ ᱱᱮᱰᱟ ᱠᱟᱛᱮ ᱢᱟᱜᱽ ᱵᱚᱸᱜᱟ ᱦᱤᱞᱳᱜ ᱠᱚᱫᱚ ᱵᱤᱨ ᱯᱟᱠᱟᱲᱮ ᱦᱚᱸ ᱵᱟᱝ ᱵᱚ ᱥᱮᱱᱚᱜᱼᱟ ᱪᱮ ᱱᱚᱜᱼᱚ ᱱᱚᱣᱟ ᱥᱟᱹᱣᱲᱤ ᱠᱚ, ᱥᱮᱱᱮᱨ ᱠᱚ, ᱪᱷᱟᱴᱟᱬ ᱠᱚ, ᱡᱟᱸᱜᱮ ᱠᱚ, ᱡᱷᱟᱹᱱᱴᱤ ᱠᱚ ᱥᱟᱢᱚᱜᱨᱤ ᱫᱚ ᱵᱟᱝ ᱵᱚ ᱧᱟᱢᱟ᱾ ᱟᱫᱚ ᱤᱱᱟᱹ ᱦᱤᱞᱳᱜ ᱠᱷᱚᱱ ᱜᱮ ᱟᱫᱚ ᱱᱤᱛᱚᱝ ᱫᱷᱟᱹᱵᱤᱡ ᱟᱵᱚ ᱠᱷᱮᱨᱣᱟᱲ ᱥᱟᱶᱛᱟ ᱨᱮᱦᱚᱸ ᱧᱮᱞᱚᱜ ᱠᱟᱱᱟ ᱡᱮ ᱱᱚᱣᱟ ᱡᱤᱱᱤᱥ ᱫᱚ ᱢᱟᱜᱽ ᱱᱮᱰᱟ ᱠᱟᱛᱮ ᱫᱚ ᱵᱟᱝ ᱵᱚ ᱠᱟᱹᱢᱤᱭᱟ᱾ ᱟᱫᱚ ᱪᱮᱫ ᱞᱮᱠᱟ ᱨᱮᱠᱚ ᱟᱹᱜᱩᱭᱟ? ᱛᱟᱭᱱᱚᱢ ᱫᱚ ᱠᱟᱰᱟ ᱢᱟᱠᱤᱱ ᱜᱚᱡ ᱮᱱᱟ, ᱟᱫᱚ ᱛᱟᱭᱱᱚᱢ ᱫᱚ ᱟᱹᱛᱩ ᱠᱚᱲᱟ ᱛᱮᱜᱮ ᱚᱱᱟ ᱫᱚᱠᱚ ᱚᱨ ᱟᱹᱜᱩ ᱠᱮᱜᱼᱟ᱾ ᱚᱱᱟ ᱞᱮᱠᱟᱜᱮ ᱱᱤᱛᱚᱝ ᱫᱷᱟᱹᱵᱤᱡ ᱦᱚᱸ ᱵᱟᱯᱫᱷᱚᱱ ᱟᱵᱚ ᱠᱷᱮᱨᱣᱟᱲ ᱥᱟᱶᱛᱟ ᱟᱹᱛᱩ ᱫᱤᱥᱚᱢ ᱠᱚᱨᱮ ᱦᱚᱸ ᱧᱮᱞᱚᱜ ᱠᱟᱱ ᱜᱮᱭᱟ᱾ ᱯᱟᱞᱮ ᱚᱠᱟ ᱠᱚᱨᱮ ᱱᱟᱦᱟᱜ ᱞᱤᱧ ᱨᱚᱲ ᱜᱟᱹᱞᱛᱤᱭᱮᱜᱼᱟ ᱪᱤ ᱞᱤᱧ ᱴᱷᱤᱠᱮᱜᱼᱟ ᱞᱤᱧ, ᱚᱱᱟ ᱫᱚ ᱥᱟᱱᱟᱢ ᱦᱚᱲ ᱠᱚᱜᱮ ᱧᱮᱧᱮᱞᱤᱭᱟᱹ ᱠᱚᱦᱚᱸ ᱛᱟᱵᱚ ᱞᱟᱹᱭ ᱟᱹᱣᱲᱤ ᱯᱮ᱾ ᱡᱮ ᱱᱤᱛᱚᱝ ᱵᱷᱳᱨ ᱚᱱᱟᱜᱮ ᱩᱭᱦᱟᱹᱨ ᱞᱮᱠᱟᱛᱮ ᱱᱟᱦᱟᱜ ᱢᱟᱜᱽ ᱵᱚᱸᱜᱟ ᱯᱚᱨᱮ, ᱢᱟᱜᱽ ᱵᱚᱸᱜᱟ ᱦᱩᱭ ᱠᱟᱛᱮ ᱫᱚ ᱱᱟᱦᱟᱜ ᱟᱫᱚ ᱩᱱᱠᱩ ᱱᱟᱦᱟᱜ ᱜᱤᱫᱽᱨᱟᱹ ᱠᱚ ᱱᱟᱦᱟᱜ ᱟᱫᱚ ᱵᱚ ᱠᱟᱰᱟᱭᱮᱫ ᱠᱚᱣᱟ, ᱚᱱᱟ ᱥᱟᱜᱟᱲ ᱜᱮ ᱱᱟᱦᱟᱜ ᱠᱚ ᱚᱨ ᱴᱷᱮᱞᱟᱣ ᱟᱹᱜᱩ ᱠᱮᱫ ᱫᱚ, ᱚᱱᱟ ᱠᱚᱜᱮ ᱱᱟᱦᱟᱜ ᱩᱱᱠᱩ ᱵᱚ ᱠᱟᱰᱟᱭᱮᱫ ᱠᱚᱣᱟ ᱵᱚ, ᱰᱟᱝᱨᱟᱭᱮᱫ ᱠᱚᱣᱟ ᱵᱚ᱾ ᱟᱨ ᱱᱟᱦᱟᱜ ᱚᱱᱟ ᱡᱤᱱᱤᱥ ᱜᱮ ᱱᱟᱦᱟᱜ ᱡᱟᱦᱟᱸ ᱥᱟᱹᱣᱲᱤ ᱠᱚ ᱟᱨ ᱪᱷᱟᱴᱟᱬ ᱠᱚ ᱟᱹᱜᱩ ᱞᱮᱱᱟ, ᱚᱱᱟ ᱫᱚ ᱚᱲᱟᱜ ᱥᱟᱢᱚᱜᱽᱨᱤ ᱠᱟᱱᱟ ᱛᱚ᱾ ᱟᱫᱚ ᱩᱱᱠᱩ ᱱᱟᱦᱟᱜ ᱢᱟᱹᱡᱷᱤ ᱚᱲᱟᱜ ᱨᱮᱜᱮ, ᱡᱮᱦᱮᱛᱩ ᱢᱟᱹᱡᱷᱤ ᱵᱟᱵᱟ ᱜᱮ ᱱᱟᱦᱟᱜ ᱤᱫᱤ ᱞᱟᱜᱼᱟ ᱵᱤᱨ ᱛᱮ ᱱᱟᱦᱟᱜ, ᱟᱨ ᱩᱱᱤᱭᱟᱜ ᱚᱲᱟᱜ ᱜᱮ ᱢᱟᱲᱟᱝ ᱱᱟᱦᱟᱜ ᱵᱚ ᱫᱟᱞᱚᱵ ᱮᱦᱚᱵᱮᱜᱼᱟ᱾ ᱮᱸᱰᱮ ᱠᱷᱚᱱ ᱢᱟᱹᱡᱷᱤ ᱚᱲᱟᱜ, ᱜᱚᱸᱥᱟᱲᱮ ᱠᱚ ᱟᱨ ᱡᱟᱦᱮᱨ ᱜᱟᱲ ᱠᱚ ᱱᱟᱦᱟᱜ ᱵᱚᱸᱜᱟ ᱵᱩᱨᱩ ᱨᱮ ᱱᱟᱦᱟᱜ ᱛᱟᱭᱱᱚᱢ ᱚᱸᱰᱮ ᱱᱟᱦᱟᱜ ᱵᱚ ᱜᱟᱯᱟᱞ ᱢᱟᱨᱟᱣᱮᱱ ᱫᱚ, ᱛᱟᱭᱱᱚᱢ ᱵᱚᱸᱜᱟ ᱵᱩᱨᱩ ᱯᱚᱨᱮ ᱱᱟᱦᱟᱜ ᱛᱮᱦᱮᱧ ᱠᱷᱚᱱ ᱫᱚᱵᱚ ᱰᱟᱹᱦᱤᱭᱟᱵᱚ, ᱰᱩᱝᱨᱤᱭᱟᱵᱚ, ᱡᱷᱟᱹᱱᱴᱤ ᱠᱚᱵᱚ ᱢᱟᱜᱟ, ᱥᱟᱹᱣᱲᱤ ᱠᱚᱦᱚᱸ ᱵᱚ ᱤᱨᱟᱵᱚ, ᱚᱲᱟᱜ ᱠᱚᱵᱚ ᱫᱟᱞᱚᱵᱟ, ᱚᱱᱠᱟ ᱵᱚ ᱢᱮᱱ ᱠᱮᱫ ᱫᱚ᱾ ᱟᱨ ᱱᱟᱭᱠᱮ ᱢᱟᱹᱡᱷᱤ ᱫᱚ ᱱᱟᱦᱟᱜ ᱦᱚᱨ ᱠᱤᱱ ᱟᱲᱟᱜ ᱠᱮᱜᱼᱟ᱾ ᱚᱱᱟ ᱞᱮᱠᱟᱛᱮ ᱟᱫᱚ ᱚᱱᱟ ᱠᱚ ᱩᱭᱦᱟᱹᱨ ᱫᱚᱦᱚ ᱞᱮᱠᱟᱛᱮ ᱱᱤᱛᱚᱝ ᱫᱚ ᱱᱟᱦᱟᱜ ᱟᱫᱚ ᱚᱱᱟ ᱥᱮᱨᱣᱟ ᱜᱮ ᱱᱟᱦᱟᱜ ᱦᱮᱡ ᱟᱠᱟᱱᱟ᱾ ᱩᱱᱠᱩ ᱠᱟᱰᱟ ᱠᱚ ᱱᱟᱦᱟᱜ ᱛᱟᱭᱱᱚᱢ ᱫᱚ ᱱᱟᱦᱟᱜ ᱚᱲᱟᱜ ᱚᱲᱟᱜ ᱵᱚ ᱤᱫᱤᱭᱮᱫ ᱠᱚᱣᱟ᱾ ᱟᱫᱚ ᱨᱟᱹᱥᱠᱟᱹ ᱛᱮᱜᱮ ᱱᱟᱦᱟᱜ ᱚᱱᱟ ᱥᱮᱨᱣᱟ ᱩᱭᱦᱟᱹᱨ ᱫᱚᱦᱚ ᱞᱮᱠᱟᱜᱮ ᱩᱱᱠᱩ ᱠᱟᱰᱟ ᱧᱩᱛᱩᱢ ᱛᱮ ᱱᱟᱦᱟᱜ ᱟᱫᱚ ᱩᱱᱠᱩ ᱡᱟᱸᱜᱟ ᱫᱟᱜ ᱠᱚᱵᱚ ᱟᱹᱨᱩᱵᱮᱫ ᱠᱚᱣᱟ ᱵᱚ, ᱡᱚᱦᱟᱨ ᱵᱮᱵᱷᱟᱨᱮᱫᱼᱟ ᱵᱚ᱾ ᱱᱚᱜᱼᱚ ᱱᱚᱣᱟ ᱜᱮ ᱟᱵᱚ ᱠᱷᱮᱨᱣᱟᱲ ᱥᱟᱶᱛᱟ ᱨᱮ ᱪᱚᱞᱚᱛ ᱟᱹᱜᱩ ᱟᱠᱟᱱᱟ᱾ ᱟᱨ ᱛᱮᱦᱮᱧ ᱠᱷᱚᱱ ᱫᱚ ᱱᱟᱦᱟᱜ ᱱᱚᱣᱟ ᱜᱮ ᱛᱟᱵᱚ ᱟᱵᱚ ᱫᱚ ᱱᱟᱦᱟᱜ ᱡᱮ ᱱᱟᱭᱠᱮ ᱠᱷᱚᱱᱟᱜ ᱦᱚᱨ ᱠᱤᱱ ᱟᱲᱟᱜ ᱠᱮᱜᱼᱟ ᱡᱮ ᱛᱮᱦᱮᱧ ᱠᱷᱚᱱ ᱫᱚ ᱰᱟᱹᱦᱤ ᱰᱩᱝᱨᱤᱭᱟᱵᱚ, ᱚᱲᱟᱜ ᱠᱚᱵᱚ ᱫᱟᱞᱚᱵᱟ ᱟᱨ ᱚᱲᱟᱜ ᱥᱟᱢᱚᱜᱽᱨᱤ ᱠᱚᱵᱚ ᱧᱟᱢᱟ, ᱵᱤᱨ ᱯᱟᱠᱟᱲᱮ ᱠᱚᱦᱚᱸ ᱵᱚ ᱫᱟᱬᱟᱱᱟ᱾ ᱱᱮᱜᱼᱮ ᱱᱤᱭᱟᱹ ᱜᱮ ᱱᱟᱦᱟᱜ᱾ ᱟᱨ ᱱᱚᱣᱟ ᱟᱹᱛᱩ ᱜᱚᱨᱟᱢ ᱨᱮᱦᱚᱸ ᱱᱟᱦᱟᱜ, ᱟᱞᱮ ᱜᱚᱸᱜᱟ ᱢᱩᱸᱰᱟᱹ ᱨᱮᱦᱚᱸ ᱱᱚᱜᱼᱚ ᱱᱚᱝᱠᱟ ᱜᱮ ᱱᱟᱦᱟᱜ ᱪᱚᱞᱚᱛ ᱟᱹᱜᱩ ᱟᱠᱟᱱᱟ᱾ ᱱᱤᱭᱟᱹ ᱠᱚᱫᱚ ᱢᱟᱱᱟᱣ ᱵᱟᱛᱟᱣ ᱜᱮ ᱦᱩᱭᱩᱜ ᱠᱟᱱᱟ᱾